ᱵᱮᱱ ᱧᱮᱞᱚᱜ ᱟᱵᱮᱱ ᱫᱷᱚᱨᱚᱢ ᱰᱤᱝᱨᱟᱹ᱾ ᱛᱚ ᱭᱟᱨ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱟᱜ, ᱚᱱᱟ ᱵᱷᱤᱰᱤᱭᱳ ᱨᱮᱠᱚ ᱧᱩᱛᱩᱢ ᱠᱟᱜ ᱛᱟᱵᱚᱱᱟ ᱡᱩᱨᱤ ᱠᱩᱲᱤ ᱜᱩᱛᱤ ᱠᱚᱲᱟ᱾ ᱥᱤᱝᱜᱟᱨ ᱫᱚ ᱠᱟᱱᱟ ᱨᱟᱡᱩ ᱥᱚᱨᱮᱱ ᱥᱟᱶᱛᱮ ᱥᱤᱯᱤᱨᱟ ᱥᱚᱨᱮᱱ, ᱟᱨ ᱢᱤᱭᱩᱡᱤᱠ ᱫᱚ ᱮᱢ ᱠᱟᱱᱟ CS brothers ᱥᱮᱫ ᱠᱷᱚᱱ, ᱟᱨ ᱞᱤᱨᱤᱠᱥ ᱫᱚ ᱥᱟᱡᱟᱣ ᱠᱟᱜ ᱛᱟᱵᱚᱱᱟ ᱥᱩᱨᱮᱥ ᱥᱚᱨᱮᱱ᱾ ᱟᱨ ᱵᱷᱤᱰᱤᱭᱳ ᱠᱨᱮᱰᱤᱴ ᱨᱮᱫᱚ ᱢᱮᱱᱟᱜ ᱛᱟᱵᱚᱱᱟ ᱠᱟᱥᱴ ᱫᱚ ᱯᱚᱝᱠᱚᱡᱽ ᱢᱩᱨᱢᱩ ᱥᱟᱶᱛᱮ ᱨᱟᱠᱮᱥ ᱦᱟᱸᱥᱫᱟ ᱥᱟᱶᱛᱮ ᱚᱱᱩᱱᱚᱭ ᱦᱮᱢᱵᱨᱚᱢ ᱥᱟᱶᱛᱮ ᱢᱮᱱᱟᱭᱟ ᱥᱚᱵᱚᱱᱚᱢ ᱴᱩᱰᱩ᱾ ᱟᱨ ᱯᱨᱚᱰᱭᱩᱥᱟᱨ ᱫᱚ ᱢᱮᱱᱟᱭᱟ ᱥᱚᱱᱛᱳᱥ ᱥᱚᱨᱮᱱ ᱥᱟᱶᱛᱮ ᱠᱳ ᱯᱨᱚᱰᱟᱠᱥᱚᱱ ᱨᱮᱫᱚ ᱢᱮᱱᱟᱭ ᱛᱟᱵᱚᱱᱟ ᱵᱤᱱᱳᱫ ᱢᱟᱨᱟᱱᱰᱤ, ᱟᱨ ᱰᱟᱭᱨᱮᱠᱴᱚᱨ ᱫᱚ ᱯᱚᱝᱠᱚᱡᱽ ᱢᱩᱨᱢᱩ, ᱟᱨ ᱠᱳᱨᱤᱭᱳᱜᱨᱟᱯᱷᱟᱨ ᱫᱚ ᱠᱟᱱᱟᱭ ᱫᱤᱜᱮᱱ, ᱟᱨ ᱠᱮᱢᱮᱨᱟ ᱫᱚ ᱠᱟᱱ ᱛᱟᱵᱚᱱᱟ ᱫᱤᱜᱮᱱ ᱜᱮ᱾ ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵᱽ ᱪᱮᱱᱮᱞ ᱥᱚᱱᱛᱳᱥ ᱥᱚᱨᱮᱱ SSR official YouTube channel ᱠᱚ ᱨᱤᱞᱤᱡᱽ ᱛᱟᱵᱚᱱᱟ᱾ ᱛᱚ ᱪᱮᱱᱮᱞ ᱠᱟᱹᱴᱤᱡ ᱜᱮᱭᱟ ᱦᱟᱸᱜ, ᱡᱟᱹᱨᱩᱲ ᱱᱤᱭᱟᱹ ᱥᱟᱯᱳᱨᱴ ᱜᱚᱲᱚ ᱮᱢᱟ ᱛᱟᱵᱚᱱ ᱯᱮ᱾ ᱛᱚ ᱢᱟ ᱡᱮᱢᱚᱱ ᱧᱟᱯᱟᱢ ᱵᱚᱱᱟ ᱱᱟᱣᱟᱱᱟᱜ ᱟᱯᱰᱮᱴ ᱨᱮ, ᱡᱚᱛᱚ ᱠᱚ ᱡᱚᱦᱟᱨ᱾ ᱯᱟᱱ ᱦᱚᱸᱵᱮᱱ ᱡᱚᱢᱟ, ᱜᱩᱣᱟᱹ ᱦᱚᱸᱵᱮᱱ ᱯᱟᱹᱜᱩᱨᱟ, ᱛᱮᱡ ᱵᱮᱱ ᱧᱮᱞᱚᱜ ᱟᱵᱮᱱ ᱢᱟᱸᱜᱟᱲ ᱢᱚᱪᱟ᱾ ᱯᱟᱱ ᱦᱚᱸᱵᱮᱱ ᱡᱚᱢᱟ, ᱜᱩᱣᱟᱹ ᱦᱚᱸᱵᱮᱱ ᱯᱟᱹᱜᱩᱨᱟ, ᱛᱮᱡ ᱵᱮᱱ ᱧᱮᱞᱚᱜ ᱟᱵᱮᱱ ᱢᱟᱸᱜᱟᱲ ᱢᱚᱪᱟ᱾ ᱟᱵᱮᱱ ᱫᱚᱭᱟ ᱜᱩᱛᱤ ᱠᱚᱲᱟ, ᱠᱟᱰᱟ ᱜᱩᱯᱤ ᱵᱟᱝ ᱠᱟᱛᱮ ᱠᱩᱲᱤ ᱵᱮᱱ ᱜᱩᱯᱤ᱾ ᱟᱵᱮᱱ ᱫᱚᱭᱟ ᱜᱩᱛᱤ ᱠᱚᱲᱟ, ᱠᱟᱰᱟ ᱜᱩᱯᱤ᱾